ᱥᱚᱨᱠᱟᱨ ᱦᱟᱭ ᱦᱟᱭ! ᱡᱷᱟᱲᱠᱷᱚᱸᱰ ᱥᱚᱨᱠᱟᱨ ᱦᱳᱥ ᱢᱮ ᱟᱣ! ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱪᱤᱛᱟᱹᱨ ᱫᱚ ᱵᱷᱚᱜᱽᱱᱟᱰᱤ ᱨᱮᱭᱟᱜ ᱠᱟᱱᱟ, ᱡᱟᱦᱟᱸ ᱨᱮ ᱥᱮᱛᱟᱜ ᱠᱷᱚᱱ ᱜᱮ ᱵᱷᱚᱜᱽᱱᱟᱰᱤ ᱨᱮ ᱟᱛᱳ ᱦᱚᱲ ᱨᱟᱸᱜᱟᱣ ᱠᱚ ᱥᱚᱫᱚᱨ ᱫᱟ ᱯᱨᱚᱥᱟᱥᱚᱱ ᱵᱤᱨᱩᱫᱷ ᱛᱮ᱾ ᱩᱱᱠᱩ ᱥᱟᱞᱟᱜ ᱜᱚᱞᱯᱚ ᱦᱩᱭ ᱞᱮᱱᱟ, ᱵᱟᱝ ᱟᱯᱮ ᱯᱨᱚᱥᱟᱥᱚᱱ ᱥᱮᱫ ᱠᱷᱚᱱ ᱜᱚᱞᱯᱚ ᱦᱩᱭ ᱞᱮᱱᱟ, ᱩᱱᱠᱩ ᱠᱚ ᱢᱮᱱ ᱞᱮᱫᱟ ᱟᱯᱮ ᱵᱮᱱᱟᱣ ᱦᱚᱪᱚᱭ ᱯᱮ ᱟᱨ ᱯᱨᱳᱜᱨᱟᱢ ᱯᱮ᱾ ᱞᱮᱠᱤᱱ ᱫᱩᱠ ᱫᱚ ᱱᱤᱭᱟᱹ ᱠᱟᱛᱷᱟ ᱠᱟᱱ ᱜᱮᱭᱟ ᱠᱤ ᱛᱤᱦᱤᱧ 12 ᱵᱟᱡᱮ ᱧᱤᱫᱟᱹ, 1 ᱵᱟᱡᱮ ᱧᱤᱫᱟᱹ ᱡᱮᱞᱟ ᱯᱨᱚᱥᱟᱥᱚᱱ ᱜᱟᱹᱰᱤ ᱛᱮᱠᱚ ᱦᱮᱡ ᱮᱱᱟ, ᱯᱩᱞᱤᱥ ᱯᱷᱳᱨᱥ ᱠᱚ ᱦᱮᱡ ᱮᱱᱟ, ᱡᱟᱦᱟᱸ ᱵᱷᱚᱜᱽᱱᱟᱰᱤ ᱥᱮᱫ ᱠᱷᱚᱱ ᱡᱟᱦᱟᱸ ᱠᱟᱨᱡᱚᱠᱨᱚᱢ ᱛᱟᱦᱮᱸ ᱠᱟᱱ, ᱡᱟᱦᱟᱸ ᱢᱚᱧᱪ ᱵᱮᱱᱟᱜ ᱠᱟᱱ, ᱩᱱᱠᱩ ᱡᱟᱦᱟᱸ ᱠᱟᱹᱢᱤ ᱦᱚᱲ ᱠᱚ ᱥᱟᱵ ᱤᱫᱤ ᱠᱮᱫ ᱠᱚᱣᱟ᱾ ᱟᱨ ᱛᱤᱦᱤᱧ ᱫᱚ ᱱᱚᱣᱟ ᱵᱩᱡᱷᱟᱹᱣ ᱢᱮ, ᱦᱚᱞᱟ ᱫᱚᱠᱚ ᱪᱟᱞᱟᱣ ᱞᱮᱱᱟ, ᱯᱩᱞᱤᱥ ᱯᱷᱳᱨᱥ ᱠᱚ ᱪᱟᱞᱟᱣ ᱞᱮᱱᱟ, ᱠᱚ ᱢᱟᱱᱟᱭᱮᱫ ᱠᱚ ᱛᱟᱦᱮᱸᱜᱼᱟ, ᱨᱚᱠᱟᱣ ᱛᱟᱦᱮᱸᱫ ᱠᱚ, ᱛᱚ ᱯᱩᱨᱟᱹ ᱟᱛᱳ ᱨᱮᱱ ᱦᱚᱲ ᱯᱩᱨᱟᱹ ᱠᱚ ᱪᱟᱞᱟᱣ ᱮᱱᱟ, ᱯᱩᱨᱟᱹ ᱨᱮᱞᱤ ᱠᱟᱛᱮ ᱠᱚ ᱪᱟᱞᱟᱣ ᱮᱱᱟ, ᱛᱚ ᱚᱸᱰᱮ ᱫᱚᱠᱚ ᱛᱷᱤᱨ ᱮᱱᱟ ᱟᱨ ᱠᱚ ᱯᱟᱹᱪ ᱮᱱᱟ᱾ ᱟᱡ ᱫᱚᱠᱚ ᱢᱮᱱᱟ, "ᱴᱷᱤᱠ ᱦᱮ, ᱵᱟᱛ ᱠᱟᱨ ᱞᱮᱝᱜᱮ ᱢᱚᱱᱰᱚᱞ ᱡᱤ᱾" ᱟᱫᱚ ᱱᱤᱛᱚᱜ ᱫᱚ 1:30 ᱵᱟᱡᱟ ᱧᱤᱫᱟᱹ ᱪᱟᱞᱟᱣ ᱠᱟᱛᱮ ᱱᱩᱠᱩ ᱯᱩᱞᱤᱥ ᱯᱷᱳᱨᱥ ᱡᱚᱵᱚᱨᱡᱚᱥᱛᱤ, ᱡᱚᱵᱚᱨᱡᱚᱥᱛᱤ ᱚᱸᱰᱮ ᱠᱷᱚᱱ ᱩᱱᱠᱩ ᱛᱤᱱᱟᱹᱜ ᱴᱮᱱᱴ ᱣᱟᱞᱟ ᱵᱟᱭᱱᱟ ᱠᱚᱠᱚ ᱛᱟᱦᱮᱸ ᱠᱟᱱᱟ, ᱩᱱᱠᱩ ᱠᱚ ᱮᱨᱮᱥᱴ ᱤᱫᱤ ᱠᱮᱫ ᱠᱚᱣᱟ᱾ ᱯᱳᱭᱞᱳ ᱠᱷᱚᱵᱚᱨ ᱵᱚᱱ ᱱᱚᱡᱚᱨ ᱵᱚᱱ ᱫᱚᱦᱚᱭᱟ, ᱡᱟᱦᱟᱸ ᱫᱚ ᱵᱷᱚᱜᱽᱱᱟᱰᱤ᱾ ᱫᱟᱨᱟᱭ ᱠᱟᱱ 30 ᱡᱩᱱ ᱦᱤᱞᱳᱜ ᱵᱷᱚᱜᱽᱱᱟᱰᱤ ᱨᱮ ᱦᱩᱭᱩᱜ ᱞᱟᱹᱜᱤᱫ ᱦᱩᱞ ᱢᱟᱦᱟ᱾ ᱟᱨ ᱱᱚᱣᱟ ᱦᱩᱞ ᱢᱟᱦᱟ ᱤᱫᱤ ᱠᱟᱛᱮ ᱡᱟᱦᱟᱸ ᱞᱮᱠᱟ ᱦᱚᱞᱟ ᱦᱚᱸ ᱠᱷᱚᱵᱚᱨ ᱞᱮ ᱩᱫᱩᱜ ᱞᱮᱜᱼᱟ ᱡᱮ ᱱᱚᱣᱟ ᱦᱩᱞ ᱢᱟᱦᱟ ᱤᱫᱤ ᱠᱟᱛᱮ ᱵᱤᱵᱟᱫ ᱥᱤᱨᱡᱟᱹᱣ ᱠᱟᱱᱟ᱾ ᱪᱮᱫᱟᱜ ᱥᱮ ᱦᱩᱞ ᱢᱟᱦᱟ ᱡᱟᱦᱟᱸ ᱵᱷᱚᱜᱽᱱᱟᱰᱤ ᱨᱮ ᱢᱟᱱᱟᱜᱼᱟ, ᱢᱤᱫ ᱱᱟᱠᱷᱟ ᱫᱚ ᱥᱚᱨᱠᱟᱨ ᱯᱟᱦᱴᱟ ᱠᱷᱚᱱᱟᱜ, ᱢᱮᱱᱫᱚ ᱦᱮᱢᱚᱱᱛ ᱥᱚᱨᱮᱱ ᱥᱚᱨᱠᱟᱨ ᱯᱟᱦᱴᱟ ᱠᱷᱚᱱᱟᱜ ᱢᱤᱫ ᱴᱷᱟᱶ ᱨᱮ ᱦᱩᱭᱩᱜᱼᱟ, ᱟᱨ ᱢᱤᱫ ᱴᱷᱟᱶ ᱨᱮ ᱡᱟᱦᱟᱸ ᱫᱚ ᱥᱤᱫᱩ ᱠᱟᱹᱱᱦᱩ ᱵᱚᱝᱥᱚᱡᱽ ᱡᱟᱦᱟᱸᱭ ᱢᱮᱱᱟᱭᱟ ᱢᱚᱱᱰᱚᱞ ᱢᱩᱨᱢᱩ ᱯᱟᱦᱴᱟ ᱠᱷᱚᱱᱟᱜ ᱱᱤᱛᱚᱜ ᱠᱟᱹᱢᱤ ᱦᱚᱨᱟ ᱠᱚ ᱥᱟᱯᱲᱟᱣ ᱠᱟᱫᱟ᱾ ᱱᱚᱣᱟ ᱠᱟᱹᱢᱤ ᱦᱚᱨᱟ ᱨᱮ ᱡᱟᱦᱟᱸ ᱞᱮᱠᱟ ᱦᱩᱞᱜᱟᱹᱨᱤᱭᱟᱹ ᱛᱟᱹᱠᱤᱱ ᱪᱮᱫ ᱞᱮᱠᱟ ᱠᱤᱱ ᱠᱩᱨᱩᱢᱩᱴᱩ ᱞᱮᱜᱼᱟ ᱦᱩᱞ ᱠᱷᱟᱹᱛᱤᱨ ᱛᱮ, ᱟᱨ ᱛᱤᱱᱟᱹᱜ ᱜᱟᱱ ᱱᱚᱣᱟ ᱨᱮ ᱠᱩᱨᱩᱢᱩᱴᱩ ᱛᱟᱦᱮᱸ ᱠᱟᱱᱟ, ᱥᱟᱶ ᱥᱟᱶᱛᱮ ᱪᱮᱫ ᱞᱮᱠᱟ ᱠᱤᱱ ᱥᱟᱯᱲᱟᱣ ᱠᱟᱫ ᱛᱟᱦᱮᱱᱟ ᱦᱩᱞ ᱢᱟᱦᱟ, ᱥᱮ ᱱᱚᱣᱟ ᱦᱩᱞ ᱢᱟᱦᱟ ᱨᱮᱭᱟᱜ ᱪᱮᱫ ᱡᱚᱥ ᱠᱟᱱᱟ, ᱱᱚᱣᱟ ᱠᱚ ᱟᱹᱰᱤ ᱜᱟᱱ ᱠᱟᱛᱷᱟ ᱵᱟᱵᱚᱫ ᱛᱮ ᱢᱤᱫᱴᱟᱝ ᱠᱟᱹᱢᱤ ᱦᱚᱨᱟ ᱠᱚ ᱥᱟᱯᱲᱟᱣ ᱠᱟᱫᱟ ᱱᱤᱭᱟᱹ ᱡᱟᱦᱟᱸ ᱥᱤᱫᱩ ᱠᱟᱹᱱᱦᱩ ᱯᱟᱨᱠ ᱢᱮᱱᱟᱜ ᱠᱟᱫᱟ ᱚᱱᱟ ᱴᱷᱟᱶ ᱨᱮ᱾ ᱢᱮᱱᱠᱷᱟᱱ ᱡᱮᱞᱟ ᱯᱨᱚᱥᱟᱥᱚᱱ ᱯᱟᱦᱴᱟ ᱠᱷᱚᱱᱟᱜ ᱡᱟᱦᱟᱸ ᱯᱟᱨᱢᱤᱥᱚᱱ ᱵᱟᱝ ᱧᱟᱢ ᱟᱠᱟᱱ ᱛᱟᱦᱮᱱᱟ ᱱᱚᱣᱟ ᱠᱟᱹᱢᱤ ᱦᱚᱨᱟ ᱥᱟᱯᱲᱟᱣ ᱞᱟᱹᱜᱤᱫ ᱛᱮ, ᱱᱚᱣᱟ ᱵᱟᱵᱚᱫ ᱛᱮ ᱮᱠᱟᱞ ᱵᱤᱵᱟᱫ ᱡᱟᱹᱥᱛᱤ ᱧᱮᱞ ᱟᱠᱟᱱᱟ᱾ ᱱᱚᱣᱟ ᱢᱩᱫᱽ ᱨᱮᱜᱮ ᱛᱤᱦᱤᱧ ᱛᱟᱞᱟ ᱧᱤᱫᱟᱹ ᱥᱤᱫᱩ ᱠᱟᱹᱱᱦᱩ ᱯᱟᱨᱠ ᱨᱮ ᱢᱚᱱᱰᱚᱞ ᱢᱩᱨᱢᱩ ᱯᱟᱦᱴᱟ ᱠᱷᱚᱱᱟᱜ ᱥᱴᱮᱡᱽ ᱠᱟᱹᱢᱤ ᱦᱚᱨᱟ ᱠᱚ ᱥᱟᱯᱲᱟᱣᱮᱫ ᱠᱟᱱ ᱛᱟᱦᱮᱱᱟ᱾ ᱢᱮᱱᱠᱷᱟᱱ ᱢᱚᱱᱰᱚᱞ ᱢᱩᱨᱢᱩᱣᱟᱜ ᱚᱵᱷᱤᱡᱳᱜᱽ ᱞᱮᱠᱟᱛᱮ ᱵᱟᱲᱟᱭ ᱠᱟᱱᱟ ᱡᱮ ᱛᱤᱦᱤᱧ ᱛᱟᱞᱟ ᱧᱤᱫᱟᱹ, ᱢᱮᱱᱫᱚ 12 ᱵᱟᱡᱮ ᱚᱠᱛᱚ, ᱡᱟᱦᱟᱸᱭ ᱢᱚᱱᱰᱚᱞ ᱢᱩᱨᱢᱩ ᱯᱟᱦᱴᱟ ᱠᱷᱚᱱᱟᱜ ᱱᱚᱣᱟ ᱥᱴᱮᱡᱽ ᱠᱟᱹᱢᱤ ᱦᱚᱨᱟ ᱠᱚ ᱥᱟᱯᱲᱟᱣᱮᱫ ᱠᱟᱱ ᱛᱟᱦᱮᱱᱟ, ᱢᱮᱱᱫᱚ ᱥᱴᱮᱡᱽ ᱠᱚ ᱛᱮᱭᱟᱨᱮᱫ ᱠᱟᱱ ᱛᱟᱦᱮᱱᱟ, ᱩᱱᱠᱩ ᱛᱟᱞᱟ ᱧᱤᱫᱟᱹ ᱠᱚ ᱮᱨᱮᱥᱴ ᱤᱫᱤ ᱟᱠᱟᱫ ᱠᱚᱣᱟ᱾ ᱟᱨ ᱱᱚᱣᱟ ᱵᱟᱵᱚᱫ ᱛᱮᱜᱮ ᱟᱯᱮ ᱯᱮ ᱧᱮᱞᱮᱫ ᱠᱚᱣᱟ ᱡᱮ ᱛᱟᱞᱟ ᱧᱤᱫᱟᱹ ᱚᱠᱛᱚ ᱢᱚᱱᱰᱚᱞ ᱢᱩᱨᱢᱩ ᱥᱟᱶᱛᱮ ᱟᱛᱳ ᱦᱚᱲ ᱢᱮᱥᱟ ᱠᱟᱛᱮ ᱯᱨᱚᱥᱟᱥᱚᱱ ᱵᱤᱨᱩᱫᱷ ᱛᱮ ᱢᱤᱫ ᱢᱟᱨᱟᱝ ᱦᱩᱞᱥᱟᱹᱭ ᱠᱚ ᱥᱟᱯᱲᱟᱣ ᱠᱟᱫᱟ ᱛᱟᱞᱟ ᱧᱤᱫᱟᱹ ᱚᱠᱛᱚ ᱨᱮ᱾ ᱱᱚᱣᱟ ᱡᱟᱦᱟᱸ ᱪᱤᱛᱟᱹᱨ ᱟᱯᱮ ᱯᱮ ᱧᱮᱞᱮᱫ ᱠᱟᱱᱟ, ᱱᱚᱣᱟ ᱫᱚ ᱵᱷᱚᱜᱽᱱᱟᱰᱤ ᱨᱮᱭᱟᱜ ᱠᱟᱱᱟ, ᱡᱟᱦᱟᱸ ᱨᱮ ᱡᱤᱞᱟ ᱯᱨᱚᱥᱟᱥᱚᱱ ᱥᱟᱢᱟᱝ ᱨᱮ ᱥᱤᱫᱩ ᱠᱟᱹᱱᱦᱩ ᱵᱚᱝᱥᱚᱡᱽ ᱥᱟᱶᱛᱮ ᱟᱛᱳ ᱦᱚᱲ ᱠᱚ ᱵᱤᱨᱳᱫᱷ ᱠᱚ ᱥᱚᱫᱚᱨᱮᱫ ᱠᱟᱱᱟ᱾ ᱵᱤᱨᱳᱫᱷ ᱥᱚᱫᱚᱨ ᱨᱮᱭᱟᱜ ᱚᱡᱮ ᱫᱚ ᱱᱚᱣᱟ ᱦᱩᱭᱩᱜ ᱠᱟᱱᱟ ᱡᱮ ᱱᱤᱭᱟᱹ ᱫᱷᱟᱣ ᱡᱟᱦᱟᱸ ᱵᱷᱚᱜᱽᱱᱟᱰᱤ ᱨᱮ ᱥᱤᱫᱩ ᱠᱟᱹᱱᱦᱩ ᱵᱚᱝᱥᱚᱡᱽ ᱨᱮᱱ ᱜᱷᱟᱨᱚᱸᱡᱽ ᱦᱚᱲ ᱠᱚ ᱡᱟᱦᱟᱸ ᱦᱩᱞ ᱢᱟᱦᱟ ᱞᱟᱥᱟᱲᱦᱮᱫ ᱛᱮ ᱠᱷᱮᱞᱳᱰ ᱦᱮᱯᱨᱟᱣ ᱠᱷᱚᱱ ᱮᱛᱚᱦᱚᱵ ᱠᱟᱛᱮ ᱦᱩᱞ ᱢᱟᱦᱟ ᱵᱟᱵᱚᱫ ᱛᱮ ᱡᱟᱦᱟᱸ ᱠᱟᱹᱢᱤ ᱦᱚᱨᱟ ᱠᱚ ᱥᱟᱯᱲᱟᱣ ᱟᱠᱟᱫ ᱛᱟᱦᱮᱱᱟ, ᱚᱱᱟ ᱱᱤᱭᱟᱹ ᱫᱷᱟᱣ ᱯᱟᱨᱢᱤᱥᱚᱱ ᱵᱟᱝ ᱮ ᱧᱟᱢ ᱟᱠᱟᱫᱟ ᱡᱤᱞᱟ ᱯᱨᱚᱥᱟᱥᱚᱱ ᱯᱟᱦᱴᱟ ᱠᱷᱚᱱ᱾ ᱟᱨ ᱚᱱᱟ ᱞᱟᱹᱜᱤᱫ ᱛᱮᱜᱮ ᱟᱛᱳ ᱦᱚᱲ ᱠᱚ ᱵᱤᱨᱳᱫᱷᱮᱫ ᱠᱟᱱᱟ᱾ ᱡᱷᱟᱲᱠᱷᱚᱸᱰ ᱯᱚᱱᱚᱛ ᱨᱮᱭᱟᱜ ᱥᱟᱦᱮᱵᱽᱜᱚᱸᱡᱽ ᱦᱚᱱᱚᱛ ᱨᱮᱭᱟᱜ ᱵᱷᱚᱜᱽᱱᱟᱰᱤ ᱨᱮ ᱦᱩᱞ ᱢᱟᱦᱟ ᱤᱫᱤ ᱠᱟᱛᱮ ᱱᱤᱛ ᱵᱤᱵᱟᱫ ᱟᱨᱦᱚᱸ ᱡᱟᱹᱥᱛᱤ ᱵᱟᱹᱲᱛᱤ ᱤᱫᱤ ᱟᱠᱟᱱᱟ᱾ ᱪᱮᱫᱟᱜ ᱥᱮ ᱵᱤᱨ ᱥᱤᱫᱩ ᱠᱟᱹᱱᱦᱩ ᱨᱮᱱ ᱵᱚᱝᱥᱚᱡᱽ ᱢᱚᱱᱰᱚᱞ ᱢᱩᱨᱢᱩ ᱥᱟᱦᱮᱵᱽᱜᱚᱸᱡᱽ ᱨᱮᱱ ᱡᱤᱞᱟ ᱯᱨᱚᱥᱟᱥᱚᱱ ᱪᱮᱛᱟᱱ ᱨᱮ ᱢᱤᱫ ᱢᱟᱨᱟᱝ ᱚᱵᱷᱤᱡᱳᱜᱽ ᱮ ᱨᱟᱠᱟᱵ ᱟᱠᱟᱫᱟᱭ᱾ ᱥᱤᱫᱩ ᱠᱟᱹᱱᱦᱩ ᱵᱚᱝᱥᱚᱡᱽ ᱢᱚᱱᱰᱚᱞ ᱢᱩᱨᱢᱩᱣᱟᱜ ᱞᱟᱹᱭ ᱡᱮ ᱡᱟᱣ ᱥᱮᱨᱢᱟ ᱞᱮᱠᱟ ᱱᱤᱭᱟᱹ ᱥᱮᱨᱢᱟ ᱦᱚᱸ, ᱢᱮᱱᱫᱚ 30 ᱡᱩᱱ ᱦᱤᱞᱳᱜ ᱦᱩᱞ ᱢᱟᱦᱟ ᱞᱟᱥᱟᱲᱦᱮᱫ ᱛᱮ ᱱᱚᱣᱟ ᱵᱷᱚᱜᱽᱱᱟᱰᱤ ᱰᱟᱹᱦᱤ ᱨᱮ ᱟᱞᱮ ᱢᱤᱫᱴᱟᱝ ᱥᱟᱝᱥᱠᱨᱤᱛᱤᱠ ᱠᱟᱨᱭᱚᱠᱨᱚᱢ ᱥᱟᱶᱛᱮ ᱠᱷᱮᱞᱳᱰ ᱦᱮᱯᱨᱟᱣ ᱞᱮ ᱥᱟᱯᱲᱟᱣ ᱟᱹᱜᱩ ᱟᱠᱟᱫᱟ᱾ ᱢᱮᱱᱠᱷᱟᱱ ᱱᱤᱭᱟᱹ ᱥᱮᱨᱢᱟ ᱨᱮᱭᱟᱜ ᱡᱟᱦᱟᱸ ᱠᱟᱹᱢᱤ ᱦᱚᱨᱟ ᱵᱟᱵᱚᱫ ᱛᱮ ᱱᱚᱰᱮ ᱨᱮᱱ ᱡᱤᱞᱟ ᱯᱨᱚᱥᱟᱥᱚᱱ ᱴᱷᱮᱱ ᱟᱞᱮ ᱚᱱᱩᱢᱚᱛᱤ ᱞᱮ ᱦᱟᱛᱟᱣ ᱞᱮᱫᱟ, ᱢᱮᱱᱠᱷᱟᱱ ᱡᱤᱞᱟ ᱯᱨᱚᱥᱟᱥᱚᱱ ᱱᱚᱣᱟ ᱦᱩᱞ ᱢᱟᱦᱟ ᱨᱮ ᱟᱞᱮ ᱯᱟᱦᱴᱟ ᱠᱷᱚᱱᱟᱜ, ᱢᱮᱱᱫᱚ ᱥᱤᱫᱩ ᱠᱟᱹᱱᱦᱩ ᱯᱷᱟᱣᱩᱱᱰᱮᱥᱚᱱ ᱯᱟᱦᱴᱟ ᱠᱷᱚᱱᱟᱜ ᱡᱟᱦᱟᱱ ᱠᱟᱹᱢᱤ ᱦᱚᱨᱟ ᱨᱮᱭᱟᱜ ᱯᱟᱨᱢᱤᱥᱚᱱ ᱵᱟᱝ ᱮᱢ ᱟᱠᱟᱫᱟᱭ᱾ ᱟᱨ ᱱᱚᱣᱟ ᱯᱟᱨᱢᱤᱥᱚᱱ ᱵᱟᱝ ᱮᱢ ᱠᱷᱟᱹᱛᱤᱨ ᱛᱮ ᱱᱚᱣᱟ ᱥᱟᱱᱛᱷᱟᱞ ᱯᱟᱨᱜᱟᱱᱟ ᱨᱮ ᱡᱟᱦᱟᱸ 1855 ᱨᱮ ᱤᱝᱨᱮᱡᱽ ᱵᱤᱨᱳᱫᱷ ᱛᱮ ᱦᱩᱞ ᱦᱩᱭ ᱟᱠᱟᱱ ᱛᱟᱦᱮᱱᱟ, ᱚᱱᱠᱟ ᱜᱮ ᱱᱤᱭᱟᱹ ᱫᱷᱟᱣ ᱦᱚᱸ ᱫᱚᱥᱟᱨ ᱦᱩᱞ ᱦᱩᱭᱩᱜᱼᱟ᱾ ᱛᱮᱦᱮᱧ ᱱᱚᱣᱟ ᱵᱷᱚᱜᱽᱱᱟᱰᱤ ᱟᱛᱳ ᱨᱮ ᱡᱟᱦᱟᱸ ᱥᱤᱫᱩ ᱠᱟᱹᱱᱦᱩᱣᱟᱜ ᱢᱩᱴᱷᱟᱹᱱ ᱥᱟᱢᱱᱮ ᱨᱮᱞᱮ ᱟᱛᱳ ᱵᱟᱹᱭᱥᱤ ᱵᱷᱚᱜᱽᱱᱟᱰᱤ ᱥᱮᱫ ᱞᱮ ᱡᱟᱨᱣᱟ ᱟᱠᱟᱱᱟ, ᱡᱟᱦᱟᱸ ᱦᱩᱞ ᱫᱤᱵᱚᱥ ᱟᱵᱚ ᱟᱹᱰᱤ ᱜᱚᱨᱵᱚ, ᱟᱹᱰᱤ ᱢᱚᱡᱽ ᱫᱤᱱ ᱠᱟᱱ ᱛᱟᱵᱚᱱᱟ, ᱠᱨᱟᱱᱛᱤᱠᱟᱨᱤ ᱫᱤᱵᱚᱥ ᱠᱟᱱ ᱛᱟᱵᱚᱱᱟ᱾ ᱢᱤᱫᱴᱮᱱ ᱥᱤᱫᱩ ᱠᱟᱹᱱᱦᱩ ᱥᱟᱱᱛᱟᱞ ᱥᱚᱢᱟᱡᱽ ᱞᱟᱹᱜᱤᱫ, ᱟᱵᱚᱣᱟᱜ ᱦᱚᱠ ᱨᱮ ᱚᱫᱷᱤᱠᱟᱨ ᱞᱟᱹᱜᱤᱫ, ᱡᱚᱞ ᱡᱚᱝᱜᱚᱞ ᱡᱚᱢᱤᱱ ᱞᱟᱹᱜᱤᱫ, ᱟᱵᱚᱣᱟᱜ ᱦᱟᱥᱟ ᱵᱷᱟᱥᱟ ᱞᱟᱹᱜᱤᱫ ᱠᱚ ᱞᱟᱹᱲᱦᱟᱹᱭ ᱞᱮᱱ ᱟᱨ ᱩᱱᱠᱩᱣᱟᱜ ᱫᱤᱥᱟᱹ ᱩᱭᱦᱟᱹᱨ ᱞᱟᱹᱜᱤᱫ ᱦᱩᱞ ᱫᱤᱵᱚᱥ ᱯᱨᱚᱛᱮᱠ ᱵᱚᱪᱷᱚᱨ ᱞᱮ ᱢᱟᱱᱟᱣ ᱵᱟᱛᱟᱣᱮᱫ ᱠᱟᱱ ᱛᱟᱦᱮᱱᱟ ᱵᱷᱚᱜᱽᱱᱟᱰᱤ ᱥᱮᱫ ᱠᱷᱚᱱ᱾ ᱱᱮᱥ ᱦᱚᱸ ᱚᱱᱠᱟ ᱦᱚᱸ ᱚᱱᱠᱟ ᱜᱮ ᱥᱟᱡᱟᱣ ᱥᱟᱯᱲᱟᱣ ᱦᱩᱭ ᱠᱟᱱ ᱛᱟᱦᱮᱱᱟ, ᱡᱟᱦᱟᱸ ᱥᱤᱫᱩ ᱠᱟᱹᱱᱦᱩ ᱢᱩᱨᱢᱩ ᱯᱷᱩᱴᱵᱚᱞ ᱥᱴᱮᱰᱤᱭᱟᱢ ᱨᱮ᱾ ᱟᱨ ᱟᱞᱮ ᱠᱚᱢᱤᱴᱤ ᱥᱮᱫ ᱠᱷᱚᱱ ᱚᱱᱟ ᱢᱚᱧᱪ ᱞᱮ ᱵᱮᱱᱟᱣ ᱦᱚᱪᱚᱭᱮᱫ ᱠᱟᱱ ᱛᱟᱦᱮᱱᱟ ᱟᱨ ᱟᱹᱰᱤ ᱢᱚᱡᱽ ᱜᱮ ᱵᱮᱱᱟᱜ ᱠᱟᱱ ᱛᱟᱦᱮᱱᱟ᱾ ᱯᱟᱹᱦᱤᱞ ᱠᱷᱚᱱ ᱦᱚᱸ ᱡᱮᱞᱟ ᱯᱨᱚᱥᱟᱥᱚᱱ ᱢᱟᱠᱚ ᱟᱹᱰᱤ ᱠᱚ ᱫᱤᱠᱠᱟᱛᱮᱫ ᱛᱟᱦᱮᱱᱟ, ᱞᱮᱠᱤᱱ ᱦᱚᱞᱟ ᱦᱚᱸ ᱩᱱᱠᱩ ᱥᱟᱞᱟᱜ ᱜᱚᱞᱯᱚ ᱦᱩᱭ ᱞᱮᱱᱟ, ᱵᱟᱝ ᱟᱯᱮ ᱯᱨᱚᱥᱟᱥᱚᱱ ᱥᱮᱫ ᱠᱷᱚᱱ ᱜᱚᱞᱯᱚ ᱦᱩᱭ ᱞᱮᱱᱟ, ᱩᱱᱠᱩ ᱠᱚ ᱢᱮᱱ ᱞᱮᱫᱟ ᱟᱯᱮ ᱵᱮᱱᱟᱣ ᱦᱚᱪᱚᱭ ᱯᱮ ᱟᱨ ᱯᱨᱳᱜᱨᱟᱢ ᱯᱮ᱾ ᱞᱮᱠᱤᱱ ᱫᱩᱠ ᱫᱚ ᱱᱤᱭᱟᱹ ᱠᱟᱛᱷᱟ ᱠᱟᱱ ᱜᱮᱭᱟ ᱠᱤ ᱛᱤᱦᱤᱧ 12 ᱵᱟᱡᱮ ᱧᱤᱫᱟᱹ, 1 ᱵᱟᱡᱮ ᱧᱤᱫᱟᱹ ᱡᱮᱞᱟ ᱯᱨᱚᱥᱟᱥᱚᱱ ᱠᱚ ᱜᱟᱹᱰᱤ ᱛᱮᱠᱚ ᱦᱮᱡ ᱮᱱᱟ, ᱯᱩᱞᱤᱥ ᱯᱷᱳᱨᱥ ᱠᱚ ᱦᱮᱡ ᱮᱱᱟ, ᱡᱟᱦᱟᱸ ᱵᱷᱚᱜᱽᱱᱟᱰᱤ ᱥᱮᱫ ᱠᱷᱚᱱ ᱡᱟᱦᱟᱸ ᱠᱟᱨᱡᱚᱠᱨᱚᱢ ᱛᱟᱦᱮᱸ ᱠᱟᱱ, ᱡᱟᱦᱟᱸ ᱢᱚᱧᱪ ᱵᱮᱱᱟᱜ ᱠᱟᱱ, ᱩᱱᱠᱩ ᱡᱟᱦᱟᱸ ᱠᱟᱹᱢᱤ ᱦᱚᱲ ᱠᱚ ᱥᱟᱵ ᱤᱫᱤ ᱠᱮᱫ ᱠᱚᱣᱟ᱾ ᱟᱨ ᱚᱱᱟ ᱥᱟᱶ ᱥᱟᱶᱛᱮ ᱟᱞᱮ ᱟᱹᱛᱩ ᱵᱟᱹᱭᱥᱤ ᱨᱮᱱ ᱜᱚᱜᱚ ᱠᱚ, ᱵᱚᱭᱦᱟ ᱠᱚ, ᱢᱤᱥᱨᱟ ᱠᱚᱞᱮ ᱦᱮᱡ ᱮᱱᱟ᱾ ᱚᱱᱟ ᱚᱠᱛᱮ ᱨᱮᱦᱚᱸ ᱟᱞᱮ ᱥᱟᱞᱟᱜ ᱠᱚ ᱩᱱᱠᱩ ᱠᱚ ᱮᱜᱮᱨ ᱠᱮᱫ ᱞᱮᱭᱟ ᱠᱚ, ᱡᱷᱟᱲᱟ ᱠᱮᱫ ᱞᱮᱭᱟ ᱠᱚ, ᱱᱚᱰᱮ ᱪᱮᱫ ᱯᱮ ᱪᱤᱠᱟᱭᱮᱫᱟ, ᱵᱟᱹᱲᱤᱡ ᱵᱟᱹᱲᱤᱡ ᱚᱱᱠᱟᱱᱟᱜ ᱥᱚᱵᱫ ᱠᱚ ᱤᱥᱛᱮᱢᱟᱞ ᱠᱮᱫᱟ᱾ ᱟᱹᱰᱤ ᱫᱩᱠ ᱜᱮ ᱵᱩᱡᱷᱟᱹᱜ ᱠᱟᱱᱟ ᱡᱮ ᱟᱵᱚᱨᱮᱱ ᱵᱤᱨ ᱵᱟᱱᱴᱟ, ᱟᱵᱚᱨᱮᱱ ᱥᱤᱫᱟᱹ ᱠᱟᱹᱱᱦᱩ, ᱟᱵᱚᱣᱟᱜ ᱡᱟᱭᱜᱟ, ᱟᱵᱚᱣᱟᱜ ᱦᱟᱥᱟ ᱟᱨ ᱟᱵᱚ ᱠᱚ ᱱᱚᱝᱠᱟ ᱠᱚ ᱠᱚᱪᱞᱚᱱᱮᱫ ᱵᱚᱱᱟ᱾ ᱢᱟ ᱟᱫᱚ ᱫᱤᱥᱚᱢ ᱯᱮᱲᱟ ᱵᱚᱭᱦᱟ ᱠᱚ, ᱟᱯᱮ ᱴᱷᱮᱱ ᱱᱮᱦᱚᱨ ᱟᱨ ᱵᱤᱱᱛᱤ ᱢᱮᱱᱟᱜᱼᱟ, ᱱᱚᱜᱼᱚ ᱱᱚᱝᱠᱟ ᱟᱞᱮ ᱵᱷᱚᱜᱽᱱᱟᱰᱤ ᱥᱮᱫ ᱠᱷᱚᱱ ᱥᱟᱡᱟᱣ ᱥᱟᱯᱲᱟᱣ ᱫᱟᱞᱮ ᱡᱟᱦᱟᱸ ᱥᱤᱫᱟᱹ ᱠᱟᱹᱱᱦᱩ ᱦᱩᱞ ᱫᱤᱵᱚᱥ, ᱡᱟᱦᱟᱸ ᱚᱱᱟ ᱢᱚᱧᱪ ᱨᱮᱫᱚ ᱟᱵᱚ ᱥᱚᱢᱟᱡᱽ ᱨᱮᱵᱚᱱ ᱜᱟᱞᱢᱟᱨᱟᱜᱼᱟ, ᱥᱤᱫᱟᱹ ᱠᱟᱹᱱᱦᱩ ᱵᱚᱱ ᱜᱟᱞᱢᱟᱨᱟᱜᱼᱟ, ᱞᱮᱠᱤᱱ ᱟᱞᱮ ᱡᱮᱞᱟ ᱯᱨᱚᱥᱟᱥᱚᱱ ᱠᱚ ᱟᱹᱰᱤ ᱠᱚ ᱠᱚᱪᱞᱚᱱᱮᱫ ᱞᱮᱭᱟ᱾ ᱢᱟ ᱚᱱᱟ ᱤᱭᱟᱹᱛᱮ ᱟᱯᱮ ᱫᱤᱥᱚᱢ ᱯᱮᱲᱟ ᱴᱷᱮᱱ ᱱᱮᱦᱚᱨᱚᱜ ᱠᱟᱱᱟ, ᱟᱹᱛᱩ ᱜᱟᱶᱛᱟ ᱥᱮᱫ ᱞᱮ ᱱᱮᱦᱚᱨᱚᱜ ᱠᱟᱱᱟ, ᱢᱟ ᱟᱯᱮ ᱦᱚᱸ ᱦᱤᱡᱩᱜ ᱛᱟᱵᱚᱱ ᱯᱮ ᱱᱚᱣᱟ ᱥᱤᱫᱟᱹ ᱠᱟᱹᱱᱦᱩ ᱦᱩᱞ ᱫᱤᱵᱚᱥ ᱵᱚᱱ ᱪᱮᱫ ᱞᱮᱠᱟᱛᱮ ᱚᱱᱟ ᱠᱟᱨᱡᱚᱠᱨᱚᱢ ᱵᱚᱱ ᱢᱟᱱᱟᱣ ᱵᱟᱛᱟᱣᱟ, ᱜᱚᱲᱚᱜ ᱛᱟᱵᱚᱱ ᱯᱮ᱾ ᱟᱫᱚ ᱚᱱᱟ ᱤᱭᱟᱹᱛᱮ ᱟᱞᱮ ᱜᱟᱯᱟ ᱟᱞᱮ 7 ᱵᱟᱡᱮ ᱱᱚᱰᱮ ᱵᱷᱚᱜᱽᱱᱟᱰᱤ ᱟᱹᱛᱩ ᱨᱮᱞᱮ ᱡᱟᱨᱣᱟᱜᱼᱟ᱾ ᱟᱨ ᱜᱤᱫᱟᱹᱨ ᱯᱤᱫᱟᱹᱨ ᱡᱚᱛᱚ ᱵᱚᱭᱦᱟ ᱢᱤᱥᱨᱟ ᱠᱚ ᱟᱨ ᱚᱱᱟ ᱡᱮᱞᱟ ᱯᱨᱚᱥᱟᱥᱚᱱ ᱟᱨ ᱥᱚᱨᱠᱟᱨ ᱠᱷᱚᱡ ᱠᱷᱤᱞᱟᱯ ᱞᱮ ᱟᱞᱮ ᱱᱚᱰᱮ ᱞᱮ ᱠᱷᱚᱡ ᱟᱱᱫᱳᱞᱚᱱ ᱟᱞᱮ᱾ ᱡᱟᱦᱟᱸ ᱟᱞᱮᱭᱟᱜ ᱠᱟᱨᱡᱚᱠᱨᱚᱢ ᱠᱟᱱᱟ, ᱚᱱᱟ ᱡᱟᱦᱟᱸ ᱞᱮᱠᱟ ᱛᱮᱜᱮ ᱟᱵᱚ ᱢᱟᱱᱟᱣ ᱵᱟᱛᱟᱣ ᱜᱮᱭᱟ ᱵᱚᱱ᱾ ᱟᱨ ᱫᱤᱥᱚᱢ ᱴᱷᱮᱡ, ᱫᱤᱥᱚᱢ ᱨᱮ ᱯᱮᱲᱟ ᱴᱷᱮᱡ ᱟᱯᱮ ᱱᱮᱦᱚᱨ ᱟᱨ ᱵᱤᱱᱛᱤ ᱢᱮᱱᱟᱜᱼᱟ, ᱦᱤᱡᱩᱜ ᱛᱟᱵᱚᱱ ᱯᱮ ᱟᱨ ᱦᱩᱞ ᱫᱤᱵᱚᱥ ᱵᱚᱱ ᱢᱟᱱᱟᱣᱟ᱾ ᱚᱠᱚᱭᱴᱟᱜ ᱡᱮᱞᱟ ᱯᱨᱚᱥᱟᱥᱚᱱᱮ ᱟᱵᱚᱭᱮ ᱨᱚᱠᱮᱫ ᱞᱟᱜᱟᱣᱟᱜ ᱵᱚᱱᱟ? ᱟᱫᱚ ᱚᱱᱟ ᱤᱭᱟᱹᱛᱮ ᱢᱟ ᱟᱯᱮ ᱜᱟᱯᱟ ᱦᱤᱡᱩᱜ ᱛᱟᱵᱚᱱ ᱯᱮ, ᱜᱚᱲᱚᱜ ᱛᱟᱵᱚᱱ ᱯᱮ᱾ ᱟᱨ ᱡᱮᱞᱟ ᱯᱨᱚᱥᱟᱥᱚᱱ ᱟᱞᱮ ᱟᱹᱰᱤ ᱠᱚ ᱠᱚᱥᱴᱚᱭᱮᱫ ᱞᱮᱭᱟ, ᱟᱹᱰᱤ ᱠᱚ ᱠᱚᱪᱞᱚᱱᱮᱫ ᱞᱮᱭᱟ᱾ ᱟᱵᱚᱣᱟᱜ ᱢᱚᱧᱪ ᱵᱮᱱᱟᱜ ᱠᱟᱱᱟ, ᱚᱱᱟ ᱨᱮᱱ ᱠᱟᱹᱢᱤ ᱠᱚᱠᱚ ᱥᱟᱵ ᱤᱫᱤ ᱟᱠᱟᱫ ᱠᱚᱣᱟ᱾ ᱚᱱᱟ ᱠᱚ ᱵᱤᱨᱳᱫᱷ ᱨᱮ ᱟᱞᱮ ᱜᱟᱯᱟ 7 ᱵᱟᱡᱮ ᱥᱤᱫᱟᱹ ᱠᱟᱹᱱᱦᱩ ᱵᱷᱚᱜᱽᱱᱟᱰᱤ ᱥᱮᱫ ᱠᱷᱚᱱ ᱟᱞᱮ ᱱᱚᱰᱮ ᱞᱮ ᱡᱟᱨᱣᱟᱜ ᱛᱟᱵᱚᱱ ᱢᱟ᱾ ᱟᱫᱚ ᱫᱚᱦᱲᱟ ᱛᱮ ᱥᱤᱫᱚ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱥᱤᱫᱚ ᱠᱟᱹᱱᱦᱩ ᱡᱤᱛᱠᱟᱹᱨ! ᱡᱤᱛᱠᱟᱹᱨ, ᱡᱤᱛᱠᱟᱹᱨ! ᱯᱷᱩᱞᱳ ᱡᱷᱟᱱᱳ ᱡᱤᱛᱠᱟᱹᱨ! ᱡᱤᱛᱠᱟᱹᱨ, ᱡᱤᱛᱠᱟᱹᱨ! ᱡᱤᱛᱠᱟᱹᱨ᱾ ᱯᱷᱩᱞᱳ ᱡᱷᱟᱱᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱪᱟᱸᱫᱽ ᱵᱷᱟᱭᱨᱳ ᱡᱤᱛᱠᱟᱹᱨ᱾ ᱡᱤᱛᱠᱟᱹᱨ, ᱡᱤᱛᱠᱟᱹᱨ᱾ ᱢᱟ ᱫᱚᱦᱲᱟ ᱛᱮ ᱟᱯᱮ ᱴᱷᱮᱱ ᱱᱮᱦᱚᱨ ᱟᱨ ᱵᱤᱱᱛᱤ, ᱟᱵᱚ ᱱᱚᱣᱟ ᱦᱩᱞ ᱫᱤᱵᱚᱥ ᱥᱤᱫᱩ ᱠᱟᱹᱱᱩᱣᱟᱜ ᱢᱟᱱ ᱥᱚᱢᱢᱟᱱ ᱞᱟᱹᱜᱤᱫ ᱞᱮ ᱟᱞᱮ ᱞᱮ ᱥᱟᱡᱟᱣ ᱥᱟᱯᱲᱟᱣ ᱟᱠᱟᱫ ᱛᱟᱦᱮᱱ, ᱚᱱᱟ ᱟᱵᱚᱨᱮᱱ ᱡᱮᱞᱟ ᱯᱨᱚᱥᱟᱥᱚᱱ ᱥᱮ ᱥᱚᱨᱠᱟᱨ ᱥᱮᱫ ᱠᱷᱚᱱ ᱡᱟᱦᱟᱸ ᱩᱱᱠᱩ ᱟᱫᱮᱥ ᱠᱟᱛᱮ ᱱᱚᱣᱟ ᱠᱟᱹᱢᱤᱭᱮᱫ ᱠᱟᱱ ᱛᱟᱦᱮᱱ ᱠᱚ, ᱩᱱᱠᱩ ᱠᱚ ᱥᱟᱵ ᱠᱟᱛᱮ ᱠᱚ ᱤᱫᱤ ᱟᱠᱟᱫ ᱠᱚᱣᱟ᱾ ᱚᱱᱟ ᱵᱤᱨᱳᱫᱷ ᱨᱮ ᱟᱞᱮ ᱜᱟᱯᱟ ᱱᱚᱰᱮ ᱵᱷᱚᱜᱽᱱᱟᱰᱤ ᱟᱛᱳ ᱨᱮᱞᱮ ᱫᱷᱟᱨᱱᱟ ᱯᱨᱚᱫᱚᱨᱥᱚᱱ ᱥᱮ ᱵᱤᱨᱳᱫᱷ ᱯᱨᱚᱫᱚᱨᱥᱚᱱ ᱫᱟᱞᱮ᱾ ᱢᱟ ᱫᱚᱦᱲᱟ ᱛᱮ ᱤᱧ ᱥᱮᱫ ᱠᱷᱚᱱ ᱟᱞᱮ ᱥᱤᱫᱩ ᱠᱟᱹᱱᱩ ᱵᱷᱚᱜᱽᱱᱟᱰᱤ ᱟᱛᱳ ᱥᱮᱫ ᱠᱷᱚᱱ ᱟᱯᱮ ᱴᱷᱮᱱ ᱞᱮ ᱱᱮᱦᱚᱨ ᱟᱨ ᱵᱤᱱᱛᱤᱜ ᱠᱟᱱᱟ, ᱢᱟ ᱦᱤᱡᱩᱜ ᱠᱟᱛᱮ ᱟᱯᱮ ᱦᱚᱸ ᱱᱚᱣᱟ ᱨᱮ ᱵᱷᱟᱜᱤᱫᱟᱨᱤ ᱦᱟᱛᱟᱣ ᱯᱮ᱾ ᱵᱟᱲᱟᱭ ᱛᱮᱱᱟᱜ ᱠᱟᱛᱷᱟ ᱠᱟᱱᱟ ᱡᱮ ᱫᱟᱨᱟᱭ ᱠᱟᱱ 30 ᱡᱩᱱ ᱦᱤᱞᱳᱜ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱟᱹᱭᱩᱨ ᱛᱮ ᱵᱷᱚᱜᱽᱱᱟᱰᱤ ᱰᱟᱹᱦᱤ ᱨᱮᱜᱮ ᱦᱩᱭᱩᱜ ᱞᱟᱹᱜᱤᱫ ᱦᱩᱞ ᱫᱤᱵᱚᱥ ᱞᱟᱥᱟᱲᱦᱮᱫ ᱛᱮ ᱥᱚᱨᱠᱟᱨ ᱯᱟᱦᱴᱟ ᱠᱷᱚᱱᱟᱜ ᱢᱤᱫ ᱠᱟᱹᱢᱤ ᱦᱚᱨᱟ ᱟᱨ ᱱᱚᱣᱟ ᱠᱟᱹᱢᱤ ᱦᱚᱨᱟ ᱦᱤᱨᱤ ᱞᱟᱹᱜᱤᱫ ᱛᱮᱠᱚ ᱥᱮᱴᱮᱨ ᱠᱟᱱ ᱛᱟᱦᱮᱱᱟ ᱠᱚ ᱡᱤᱞᱟ ᱥᱛᱚᱨᱤᱭᱚ ᱚᱫᱷᱤᱠᱟᱨᱤ ᱠᱚ᱾ ᱱᱚᱣᱟ ᱡᱟᱦᱟᱸ ᱵᱷᱚᱜᱽᱱᱟᱰᱤ ᱥᱴᱮᱰᱤᱭᱟᱢ ᱨᱮᱭᱟᱜ ᱡᱟᱦᱟᱸ ᱪᱤᱛᱟᱹᱨ ᱟᱵᱚ ᱵᱚᱱ ᱧᱮᱞᱮᱫ ᱠᱟᱱᱟ, ᱱᱚᱰᱮ ᱵᱚᱱ ᱧᱮᱞᱮᱫ ᱠᱚᱣᱟ SDO, SDPO, CO ᱟᱨᱦᱚᱸ ᱟᱹᱰᱤ ᱜᱟᱱ ᱡᱤᱞᱟ ᱚᱫᱷᱤᱠᱟᱨᱤ ᱠᱚ ᱛᱟᱦᱮᱸ ᱠᱟᱱᱟ ᱠᱚ ᱟᱨ ᱩᱱᱠᱩ ᱥᱟᱢᱟᱝ ᱨᱮᱜᱮ ᱢᱚᱱᱰᱚᱞ ᱢᱩᱨᱢᱩᱣᱟᱜ ᱟᱹᱭᱩᱨ ᱛᱮ ᱱᱩᱠᱩ ᱟᱛᱳ ᱦᱚᱲ ᱠᱚ ᱵᱤᱠᱷᱳᱵᱮᱫ ᱠᱟᱱᱟ᱾ ᱧᱮᱞᱮᱫ ᱠᱟᱱᱟ ᱵᱚᱱ ᱛᱟᱲᱣᱟᱨ, ᱠᱟᱹᱯᱤ, ᱴᱷᱮᱸᱜᱟ ᱛᱮ ᱱᱩᱠᱩ ᱡᱟᱦᱟᱸ ᱱᱤᱛ ᱠᱚ ᱦᱩᱞᱥᱟᱹᱭᱮᱫ ᱠᱟᱱ ᱛᱟᱦᱮᱱᱟ᱾ ᱱᱚᱣᱟ ᱨᱮ ᱟᱛᱳ ᱦᱚᱲ ᱠᱚᱣᱟᱜ ᱱᱚᱣᱟ ᱜᱮ ᱞᱟᱹᱭ ᱡᱮ ᱡᱚᱠᱷᱚᱱ ᱟᱞᱮ ᱱᱚᱰᱮ ᱥᱤᱫᱩ ᱠᱟᱹᱱᱩ ᱞᱟᱥᱟᱲᱦᱮᱫ ᱛᱮ ᱢᱮᱱᱫᱚ ᱦᱩᱞ ᱢᱟᱦᱟ ᱨᱮ ᱡᱟᱦᱟᱸ ᱠᱟᱹᱢᱤ ᱦᱚᱨᱟ ᱞᱮ ᱥᱟᱯᱲᱟᱣ ᱞᱮ ᱢᱮᱱ ᱟᱠᱟᱫᱟ, ᱱᱚᱣᱟ ᱵᱟᱵᱚᱛ ᱛᱮ ᱪᱮᱫᱟᱜ ᱯᱟᱨᱢᱤᱥᱚᱱ ᱵᱟᱝ ᱮᱢᱚᱜ ᱠᱟᱱᱟ ᱡᱤᱞᱟ ᱯᱨᱚᱥᱟᱥᱚᱱ? ᱤᱱᱟᱹ ᱛᱟᱭᱚᱢ ᱡᱤᱞᱟ ᱯᱨᱚᱥᱟᱥᱚᱱ ᱯᱟᱦᱴᱟ ᱠᱷᱚᱱᱟᱜ ᱱᱚᱣᱟ ᱠᱟᱹᱢᱤ ᱦᱚᱨᱟ ᱥᱟᱯᱲᱟᱣ ᱞᱟᱹᱜᱤᱫ ᱛᱮ ᱢᱚᱧᱡᱩᱨᱤ ᱠᱚ ᱮᱢ ᱞᱮᱫᱟ, ᱢᱮᱱᱠᱷᱟᱱ ᱛᱤᱦᱤᱧ ᱛᱟᱞᱟ ᱧᱤᱫᱟᱹ ᱡᱟᱦᱟᱸᱭ ᱥᱤᱫᱩ ᱠᱟᱹᱱᱩ ᱵᱚᱝᱥᱚᱡᱽ ᱢᱚᱱᱰᱚᱞ ᱢᱩᱨᱢᱩ ᱯᱟᱦᱴᱟ ᱠᱷᱚᱱᱟᱜ ᱫᱟᱨᱟᱭ ᱠᱟᱱ 30 ᱡᱩᱱ ᱞᱟᱹᱜᱤᱫ ᱛᱮ ᱡᱟᱦᱟᱸ ᱥᱴᱮᱡᱽ ᱵᱮᱱᱟᱣ ᱠᱟᱹᱢᱤ ᱦᱚᱨᱟ ᱥᱟᱯᱲᱟᱜ ᱠᱟᱱ ᱛᱟᱦᱮᱱᱟ, ᱩᱱᱠᱩ ᱛᱤᱦᱤᱧ ᱛᱟᱞᱟ ᱧᱤᱫᱟᱹ ᱠᱚ ᱮᱨᱮᱥᱴ ᱤᱫᱤ ᱟᱠᱟᱫ ᱠᱚᱣᱟ ᱠᱚ᱾ ᱟᱨ ᱱᱚᱣᱟ ᱵᱟᱵᱚᱛ ᱛᱮᱜᱮ ᱟᱵᱚ ᱵᱚᱱ ᱧᱮᱞᱮᱫ ᱠᱚᱣᱟ ᱛᱟᱲᱣᱟᱨ, ᱠᱟᱹᱯᱤ, ᱴᱷᱮᱸᱜᱟ ᱥᱟᱵ ᱠᱟᱛᱮ ᱛᱟᱞᱟ ᱧᱤᱫᱟᱹ ᱨᱮᱜᱮ ᱵᱤᱠᱠᱷᱳᱵ ᱠᱚ ᱩᱫᱩᱜ ᱟᱠᱟᱫᱟ ᱵᱷᱚᱜᱽᱱᱟᱰᱤ ᱨᱮ᱾ ᱱᱚᱣᱟ ᱥᱟᱶ ᱥᱟᱶᱛᱮ ᱢᱚᱱᱰᱚᱞ ᱢᱩᱨᱢᱩᱣᱟᱜ ᱞᱟᱹᱭ ᱡᱮ ᱱᱚᱣᱟ ᱡᱟᱦᱟᱸ ᱯᱨᱚᱥᱟᱥᱚᱱ ᱯᱟᱦᱴᱟ ᱠᱷᱚᱱᱟᱜ ᱯᱩᱭᱞᱩ ᱫᱚ ᱢᱚᱧᱡᱩᱨ ᱠᱚ ᱮᱢ ᱞᱮᱫᱟ, ᱤᱱᱟᱹ ᱛᱟᱭᱚᱢ ᱟᱞᱮᱨᱮᱱ ᱦᱚᱲ ᱡᱟᱦᱟᱸᱭ ᱠᱚ ᱜᱨᱮᱯᱛᱟᱨ ᱤᱫᱤ ᱟᱠᱟᱫ ᱠᱚᱣᱟ ᱠᱚ, ᱱᱚᱣᱟ ᱵᱤᱨᱩᱫᱷ ᱛᱮ ᱛᱤᱦᱤᱧ ᱥᱮᱛᱟᱜ ᱠᱷᱚᱱ ᱜᱮ ᱫᱷᱚᱨᱱᱟ ᱠᱟᱹᱢᱤ ᱦᱚᱨᱟ ᱪᱟᱞᱟᱜᱼᱟ᱾ ᱦᱩᱞ ᱢᱟᱦᱟ ᱤᱫᱤ ᱠᱟᱛᱮ ᱵᱷᱚᱜᱽᱱᱟᱰᱤ ᱨᱮ ᱡᱟᱦᱟᱸ ᱱᱤᱛ ᱵᱤᱵᱟᱫ ᱡᱟᱹᱥᱛᱤ ᱤᱫᱤᱭᱮ ᱠᱟᱱᱟ, ᱱᱚᱣᱟ ᱢᱩᱫᱽ ᱨᱮᱜᱮ ᱢᱚᱱᱰᱚᱞ ᱢᱩᱨᱢᱩᱣᱟᱜ ᱡᱟᱦᱟᱸ ᱞᱮᱠᱟ ᱞᱟᱹᱭ ᱡᱮ ᱡᱤᱞᱟ ᱯᱨᱚᱥᱟᱥᱚᱱ ᱯᱟᱦᱴᱟ ᱠᱷᱚᱱᱟᱜ ᱢᱚᱠᱷᱤᱠ ᱵᱷᱟᱵᱽᱛᱮ ᱯᱟᱨᱢᱤᱥᱚᱱ ᱠᱚ ᱮᱢ ᱠᱟᱜ ᱛᱟᱦᱮᱱᱟ, ᱢᱮᱱᱠᱷᱟᱱ ᱱᱚᱣᱟ ᱵᱟᱵᱚᱛ ᱛᱮᱜᱮ ᱴᱨᱟᱭᱤᱵᱽ ᱴᱤᱵᱷᱤ ᱵᱳᱨᱤᱭᱳ ᱨᱤᱱᱤᱡ ᱢᱟᱨᱮ ᱵᱤᱫᱷᱟᱭᱚᱠ ᱞᱚᱵᱤᱱ ᱦᱮᱢᱵᱨᱚᱢ ᱥᱟᱞᱟᱜ ᱜᱟᱯᱟᱞᱢᱟᱨᱟᱣ ᱮᱱᱟᱭ᱾ ᱱᱚᱣᱟ ᱜᱟᱯᱟᱞᱢᱟᱨᱟᱣ ᱨᱮ ᱞᱚᱵᱤᱱ ᱦᱮᱢᱵᱨᱚᱢ ᱪᱮᱫ ᱮ ᱞᱟᱹᱭ ᱠᱟᱜᱼᱟᱭ, ᱟᱸᱡᱚᱢ ᱠᱟᱜ ᱞᱮᱜᱮ ᱵᱚᱱ᱾ ᱠᱟᱹᱢᱤ ᱦᱚᱨᱟ ᱨᱮᱭᱟᱜ ᱯᱟᱨᱢᱤᱥᱚᱱ ᱠᱚ ᱮᱢ ᱠᱟᱜ ᱛᱟᱦᱮᱱᱟ ᱯᱨᱚᱥᱟᱥᱚᱱ ᱯᱟᱦᱴᱟ ᱠᱷᱚᱱᱟᱜ, ᱢᱮᱱᱠᱷᱟᱱ ᱛᱤᱦᱤᱧ ᱛᱟᱞᱟ ᱧᱤᱫᱟᱹ ᱠᱚ ᱮᱨᱮᱥᱴ ᱤᱫᱤ ᱠᱟᱜ ᱠᱚᱣᱟ ᱠᱚ ᱢᱚᱱᱰᱚᱞ ᱢᱩᱨᱢᱩ ᱨᱮᱱ ᱦᱚᱲ᱾ ᱱᱚᱣᱟ ᱵᱟᱵᱚᱛ ᱛᱮ ᱪᱮᱫ ᱮᱢ ᱞᱟᱹᱭᱟ ᱜᱚᱝᱠᱮ? ᱱᱚᱣᱟ ᱫᱚ ᱮᱱᱛᱮᱫ ᱛᱤᱥ ᱦᱚᱸ ᱵᱟᱝ ᱦᱩᱫᱤᱥ ᱞᱮᱱᱟ ᱡᱮ ᱦᱮᱢᱚᱱᱛ ᱥᱚᱨᱠᱟᱨ ᱨᱮ ᱛᱮᱦᱮᱧ ᱱᱚᱰᱮ ᱟᱹᱫᱤᱵᱟᱹᱥᱤ ᱛᱟᱞᱟᱨᱮ ᱩᱱᱟᱹᱜ ᱢᱟᱱᱮ ᱛᱮᱦᱮᱧ ᱱᱚᱝᱠᱟᱱᱟᱜ ᱠᱚ ᱥᱟᱡᱤᱥᱟ᱾ ᱱᱚᱣᱟ ᱫᱚ ᱢᱤᱫ ᱞᱮᱠᱟᱛᱮ ᱵᱩᱡᱷᱟᱹᱣ ᱢᱮ, ᱱᱚᱣᱟ ᱫᱚ ᱞᱳᱠᱛᱚᱱᱛᱨᱚ ᱨᱮᱭᱟᱜ ᱦᱟᱛᱭᱟ, ᱡᱚᱵᱚᱨᱡᱚᱥᱛᱤ᱾ ᱟᱨᱮ ᱵᱷᱟᱭ, ᱛᱮᱦᱮᱧ ᱦᱩᱞ ᱫᱤᱵᱚᱥ ᱠᱟᱱᱟ, ᱟᱨ ᱦᱩᱞ ᱫᱤᱵᱚᱥ ᱨᱮᱫᱚ ᱡᱟᱦᱟᱸᱭ ᱦᱤᱡᱩᱜᱼᱟ, ᱡᱟᱦᱟᱸᱭ ᱢᱤᱴᱤᱝᱟ, ᱟᱫᱚ ᱟᱢ ᱪᱤᱠᱟᱹᱛᱮᱢ ᱢᱟᱱᱟ ᱫᱟᱲᱮᱭᱟᱭᱟ? ᱟᱢᱟᱜ ᱢᱤᱴᱤᱝ ᱨᱮ ᱠᱳᱭ ᱵᱟᱛ ᱵᱟᱝ ᱠᱟᱱᱟ᱾ ᱟᱨ ᱛᱮᱦᱮᱧ ᱱᱚᱰᱮ ᱩᱱ ᱢᱟᱨᱟᱝ ᱢᱚᱴᱟ ᱯᱨᱚᱪᱟᱨ ᱯᱨᱚᱥᱟᱨ ᱦᱩᱭ ᱠᱟᱱᱟ, ᱟᱨ ᱱᱩᱠᱩ ᱡᱮᱞᱟ ᱯᱨᱚᱥᱟᱥᱚᱱ ᱴᱷᱮᱱ ᱛᱤᱱᱟᱹᱜ ᱫᱚᱢ ᱪᱟᱞᱟᱣ ᱮᱱᱟ ᱢᱚᱱᱰᱚᱞ ᱢᱩᱨᱢᱩ? ᱟᱡ ᱫᱮᱸᱜᱮ, ᱠᱟᱞ ᱫᱮᱸᱜᱮ, ᱯᱚᱨᱥᱚ ᱫᱮᱸᱜᱮ, ᱤᱱᱠᱟ ᱠᱟᱨᱛᱮ ᱠᱟᱨᱛᱮ ᱠᱚ ᱰᱟᱝ ᱴᱷᱮᱞᱟ ᱤᱫᱤ ᱠᱮᱫᱟ, ᱞᱟᱥᱴ ᱨᱮ ᱱᱟᱦᱤ ᱫᱤᱭᱟ, ᱵᱟᱭ ᱮᱢ ᱞᱮᱫᱟ᱾ ᱤᱥᱠᱮ ᱵᱟᱫ ᱚᱸᱰᱮ ᱠᱟᱹᱢᱤ ᱠᱚ ᱮᱦᱚᱵ ᱠᱮᱫᱟ᱾ ᱤᱱᱟᱹ ᱫᱚ ᱵᱟᱫ ᱨᱮ ᱢᱮᱛᱟᱜ ᱠᱚ, ᱴᱷᱤᱠ ᱜᱮᱭᱟ, ᱢᱚᱣᱠᱷᱤᱠ, ᱞᱮᱠᱤᱱ ᱦᱟᱢ ᱡᱤᱢᱢᱮᱣᱟᱨᱤ ᱱᱟᱦᱤ ᱞᱮᱸᱜᱮ᱾ मौखिक को दिया जाता है, लेकिन कोई भी किसी तरह का सभा स्थल में या किसी तरह का कुछ नहीं होना चाहिए। अरे, हम लोग इतना सीधा साधा आदमी, और हम लोग तो मीटिंग करेंगे, उसमें फलाना फलाना लोग आएंगे, पूरा प्रचार प्रसार होएगा। ᱟᱨ ᱛᱮᱦᱮᱧ ᱫᱚ ᱡᱚᱢ ᱵᱩᱡᱷᱟᱹᱣ ᱢᱮ, ᱦᱚᱞᱟ ᱫᱚᱠᱚ ᱪᱟᱞᱟᱣ ᱞᱮᱱᱟ, ᱯᱩᱞᱤᱥ ᱯᱷᱳᱨᱥ ᱠᱚ ᱪᱟᱞᱟᱣ ᱞᱮᱱᱟ ᱠᱚ, ᱢᱟᱱᱟᱭᱮᱫ ᱠᱚ ᱛᱟᱦᱮᱸᱜᱼᱟ, ᱨᱚᱠᱟᱣ ᱛᱟᱦᱮᱸᱫ ᱠᱚ, ᱛᱚ ᱯᱩᱨᱟᱹ ᱟᱛᱳ ᱨᱮᱱ ᱦᱚᱲ ᱠᱚ ᱪᱟᱞᱟᱣ ᱮᱱᱟ, ᱯᱩᱨᱟᱹ ᱨᱮᱞᱤ ᱠᱟᱛᱮ ᱠᱚ ᱪᱟᱞᱟᱣ ᱮᱱᱟ, ᱛᱚ ᱚᱸᱰᱮ ᱫᱚᱠᱚ ᱛᱷᱤᱨ ᱮᱱᱟ ᱟᱨ ᱠᱚ ᱯᱟᱹᱪ ᱮᱱᱟ᱾ ᱟᱡ ᱫᱚᱠᱚ ᱢᱮᱱᱟ, "ᱴᱷᱤᱠ ᱦᱮ, ᱵᱟᱛ ᱠᱟᱨ ᱞᱮᱸᱜᱮ ᱢᱚᱱᱰᱚᱞ ᱡᱤ᱾" ᱟᱫᱚ ᱱᱤᱛᱚᱜ ᱫᱚ 1:30 ᱵᱟᱡᱟ ᱧᱤᱫᱟᱹ ᱪᱟᱞᱟᱣ ᱠᱟᱛᱮ ᱱᱩᱠᱩ ᱯᱩᱞᱤᱥ ᱯᱷᱳᱨᱥ ᱡᱚᱵᱚᱨᱡᱚᱥᱛᱤ, ᱡᱚᱵᱚᱨᱡᱚᱥᱛᱤ ᱚᱱᱟ ᱠᱚ ᱩᱱᱠᱩ ᱛᱤᱱᱟᱹᱜ ᱴᱮᱱᱴ ᱣᱟᱞᱟ ᱵᱟᱭᱱᱟ ᱠᱚᱠᱚ ᱛᱟᱦᱮᱸ ᱠᱟᱱᱟ, ᱩᱱᱠᱩ ᱠᱚ ᱮᱨᱮᱥᱴ ᱤᱫᱤ ᱠᱮᱫ ᱠᱚᱣᱟ᱾ ᱟᱫᱚ ᱚᱱᱟ ᱫᱚ ᱡᱚᱵᱚᱨᱡᱚᱥᱛᱤ ᱠᱟᱱᱟ᱾ ᱟᱫᱚ ᱠᱚ ᱢᱮᱱᱟ, ᱩᱯᱚᱨ ᱥᱮ ᱟᱫᱮᱥ᱾ ᱟᱨ ᱵᱷᱟᱹᱭ, ᱚᱠᱟᱨᱮ ᱟᱨ ᱪᱚᱴ ᱠᱷᱚᱱ ᱟᱫᱮᱥ ᱫᱚ ᱚᱠᱟ ᱠᱷᱚᱱ ᱢᱮᱱᱟᱜᱼᱟ? ᱚᱠᱚᱭ ᱴᱷᱮᱱ ᱠᱷᱚᱱ ᱢᱮᱱᱟᱜᱼᱟ? ᱚᱸᱰᱮ ᱞᱟᱹᱭ ᱢᱮᱥᱮ᱾ ᱚᱸᱰᱮ ᱞᱮ ᱥᱚᱢᱯᱚᱨᱠᱟ᱾ ᱟᱪᱪᱷᱟ, ᱢᱚᱱᱰᱚᱞ ᱢᱩᱨᱢᱩ ᱯᱟᱦᱴᱟ ᱠᱷᱚᱱ ᱢᱟ ᱟᱹᱰᱤ, ᱟᱹᱰᱤ ᱢᱮᱱ ᱜᱟᱱᱚᱜᱼᱟ ᱡᱮ ᱟᱹᱰᱤ ᱥᱮᱫᱟᱭ ᱠᱷᱚᱱ ᱜᱮ, ᱢᱟᱱᱮ ᱟᱹᱰᱤ ᱫᱤᱱ ᱠᱷᱚᱱ ᱜᱮ ᱱᱚᱰᱮ ᱢᱟᱱᱟᱣ ᱦᱤᱡᱩᱜ ᱠᱟᱱᱟ, ᱡᱟᱦᱟᱸ ᱞᱮᱠᱟᱱᱟᱜ ᱮᱴᱠᱮᱴᱚᱬᱮ ᱵᱟᱝ ᱥᱤᱨᱡᱟᱹᱣ ᱠᱟᱱᱟ᱾ ᱢᱮᱱᱠᱷᱟᱱ ᱯᱨᱚᱥᱟᱥᱚᱱ ᱪᱮᱫᱟᱜ ᱠᱚ ᱢᱮᱱᱫᱟ ᱡᱮ ᱠᱩᱪ ᱡᱷᱟᱢᱮᱞᱟ ᱦᱳ ᱥᱟᱠᱛᱟ ᱦᱟᱭ? ᱡᱷᱟᱢᱮᱞᱟ ᱦᱳ ᱥᱟᱠᱛᱟ ᱦᱟᱭ, ᱜᱟᱡᱟᱣ ᱨᱮᱭᱟᱜ ᱠᱟᱛᱷᱟ ᱠᱟᱱᱟ᱾ ᱟᱯᱮ ᱯᱮ ᱫᱤᱥᱟᱹᱭ ᱜᱮᱭᱟ, ᱱᱤᱭᱟᱹ ᱫᱚ ᱥᱟᱞ ᱵᱷᱟᱹᱨᱤ ᱞᱟᱦᱟ, ᱥᱟᱞ ᱵᱷᱟᱹᱨᱤ ᱞᱟᱦᱟ ᱫᱚ ᱤᱧ ᱦᱚᱸ ᱡᱷᱟᱲᱠᱷᱚᱸᱰ ᱢᱩᱠᱛᱤ ᱢᱳᱨᱪᱟ ᱨᱮᱜᱤᱧ ᱛᱟᱦᱮᱸ ᱠᱟᱱᱟ᱾ ᱩᱱ ᱡᱚᱠᱷᱚᱱ ᱫᱚ ᱵᱟᱠᱚ ᱩᱰᱩᱠ ᱠᱟᱫᱤᱧ ᱯᱟᱨᱴᱤ ᱠᱷᱚᱱ᱾ ᱢᱮᱱᱠᱷᱟᱱ ᱮᱱᱦᱚᱸ ᱥᱚᱨᱠᱟᱨᱟᱜ ᱤᱧ ᱨᱚᱲᱮᱫ ᱛᱟᱦᱮᱱᱟ, ᱱᱚᱣᱟ ᱤᱧ ᱨᱚᱲᱮᱫ ᱛᱟᱦᱮᱱᱟ, ᱟᱢ ᱚᱠᱟᱢ ᱨᱚᱲ ᱠᱟᱫᱟ ᱦᱮᱢᱚᱱᱛ ᱥᱚᱨᱮᱱ ᱨᱮᱜᱮ, ᱚᱱᱟᱜᱮ ᱤᱧ ᱫᱤᱥᱟᱹᱣᱟᱭ ᱠᱟᱱ ᱛᱟᱦᱮᱸᱜᱼᱟ᱾ ᱛᱮᱦᱮᱧ ᱚᱱᱟ ᱵᱟᱠᱷᱨᱟ ᱛᱮᱜᱮ ᱤᱧ ᱫᱚ ᱵᱟᱭ ᱟᱸᱡᱚᱢ ᱞᱮᱫ ᱛᱟᱦᱮᱸ ᱫᱤᱥᱚᱢ ᱦᱚᱲ᱾ ᱟᱨ ᱱᱚᱰᱮ ᱢᱤᱫᱴᱮᱡ ᱛᱟᱦᱮᱸ ᱠᱟᱱᱟ 300 ᱵᱮᱰ ᱨᱮᱭᱟᱜ ᱦᱚᱥᱯᱤᱴᱟᱞ, ᱚᱠᱟ ᱫᱚ ᱢᱟᱦᱜᱟᱢᱟ ᱮᱞᱟᱠᱟ ᱨᱮ ᱠᱚ ᱤᱫᱤ ᱠᱮᱫᱟ᱾ ᱡᱚᱵᱠᱤ ᱱᱚᱰᱮ ᱞᱟᱞᱵᱟᱴᱤᱭᱟ ᱮᱞᱟᱠᱟ ᱨᱮ ᱢᱮᱱᱟᱜ ᱞᱮᱠ ᱛᱟᱦᱮᱸ ᱠᱟᱱᱟ, ᱱᱚᱰᱮ ᱦᱚᱲᱟᱜ ᱡᱚᱢᱤ ᱡᱟᱭᱜᱟ ᱪᱟᱞᱟᱣ ᱠᱟᱱᱟ, ᱚᱸᱰᱮ ᱠᱚ ᱯᱷᱚᱨᱢᱟᱭ ᱠᱟᱱᱟ᱾ ᱟᱫᱚ ᱚᱱᱟ ᱵᱟᱠᱷᱨᱟ ᱛᱮᱜᱮ ᱤᱧ ᱚᱸᱰᱮ ᱢᱤᱫᱴᱮᱡ ᱥᱴᱮᱡᱽ ᱤᱧ ᱵᱮᱱᱟᱣᱮᱫ ᱛᱟᱦᱮᱸᱜᱼᱟ᱾ ᱟᱨ ᱚᱱᱟ ᱠᱚ ᱩᱱ ᱡᱚᱠᱷᱟᱡ ᱠᱚ ᱯᱨᱚᱥᱟᱥᱚᱱ ᱪᱟᱞᱟᱣ ᱠᱟᱛᱮ ᱠᱚ ᱛᱚᱲᱟᱣ ᱠᱮᱫᱟ᱾ ᱞᱟᱥᱴ ᱨᱮ ᱜᱟᱹᱰᱤ ᱨᱮ ᱫᱮᱡ ᱠᱟᱛᱮ ᱵᱷᱟᱥᱚᱱ ᱠᱟᱛᱮ ᱡᱚᱦᱚᱲ ᱤᱧ ᱞᱟᱹᱭᱟᱫ ᱠᱚᱣᱟ, ᱥᱤᱫᱩ ᱠᱟᱹᱱᱦᱩ ᱟᱜ ᱡᱤᱣᱱᱤ ᱠᱟᱱᱟ ᱵᱷᱟᱭ, ᱚᱱᱠᱟ ᱦᱚᱸ ᱵᱟᱝ ᱞᱟᱹᱞᱟᱹᱭ ᱦᱩᱭᱩᱜ ᱠᱟᱱᱟ᱾ ᱞᱟᱹᱞᱟᱹᱭ ᱡᱟᱹᱨᱩᱲ ᱜᱮᱭᱟ᱾ ᱱᱤᱛ ᱦᱟᱹᱵᱤᱡ ᱛᱮ ᱟᱢᱟᱜ ᱤᱛᱤᱦᱟᱥ ᱢᱟ ᱱᱤᱛ ᱦᱟᱹᱵᱤᱡ ᱵᱟᱢ ᱵᱮᱱᱟᱣ ᱞᱮᱫ᱾ ᱢᱩᱠᱷᱭᱚᱢᱚᱱᱛᱨᱤ ᱦᱩᱭ ᱠᱟᱛᱮ ᱩᱱᱟᱹᱜ ᱵᱚᱪᱷᱚᱨ ᱯᱟᱨᱚᱢ ᱮᱱᱟ, ᱢᱤᱫᱴᱮᱱ ᱥᱤᱫᱩ ᱠᱟᱹᱱᱦᱩ ᱟᱜ ᱚᱠᱟ ᱢᱤᱫᱴᱮᱱ ᱤᱛᱤᱦᱟᱥ ᱵᱟᱢ ᱪᱷᱟᱯᱟ ᱦᱚᱪᱚ ᱞᱮᱫᱟ, ᱵᱟᱝ ᱫᱚ ᱚᱱᱟ ᱥᱠᱩᱞ ᱠᱚᱞᱮᱡᱽ ᱨᱮ ᱯᱟᱲᱦᱟᱣ ᱦᱚᱪᱚ ᱞᱮᱫ ᱠᱚᱣᱟ ᱜᱤᱫᱽᱨᱟᱹ᱾ ᱟᱫᱚ ᱛᱮᱦᱮᱧ ᱱᱚᱣᱟ ᱢᱚᱠᱷᱤᱠ ᱡᱟᱶᱟᱭ ᱛᱮ ᱦᱚᱲ ᱠᱚ ᱞᱟᱹᱭ ᱟᱠᱚ ᱠᱟᱱᱟ, ᱥᱤᱫᱩ ᱠᱟᱹᱱᱦᱩ ᱪᱮᱫ ᱠᱤᱱ ᱪᱤᱠᱟᱹ ᱞᱮᱫᱟ, ᱵᱟᱠᱤᱱ ᱪᱤᱠᱟᱹ ᱞᱮᱫᱟ, ᱩᱱᱟᱹᱜ ᱢᱟᱭᱟᱢ ᱠᱤᱱ ᱟᱹᱛᱩ ᱠᱮᱫᱟ, ᱯᱟᱹᱥᱤᱭᱮᱱᱟ ᱠᱚ᱾ ᱩᱱᱤ ᱥᱟᱶᱛᱮ ᱦᱟᱡᱟᱨ ᱦᱟᱡᱟᱨ ᱦᱚᱲ ᱠᱚ ᱫᱟᱲᱦᱮᱭᱮᱱᱟ᱾ ᱱᱚᱰᱮ ᱚᱱᱟ ᱤᱭᱟᱹᱛᱮ ᱡᱟᱹᱛᱤ ᱧᱩᱛᱩᱢ ᱛᱮ ᱥᱟᱱᱛᱟᱲ ᱯᱟᱨᱜᱟᱱᱟ ᱵᱮᱱᱟᱣ ᱮᱱᱟ᱾ ᱛᱮᱦᱮᱧ ᱱᱚᱣᱟ ᱠᱚ ᱞᱟᱹᱞᱟᱹᱭ ᱮᱦᱚᱵ ᱠᱮᱜᱼᱟ, ᱜᱩᱱᱟᱦ ᱜᱮᱭᱟ ᱠᱭᱟ? ᱱᱚᱣᱟ ᱠᱚ ᱞᱟᱹᱞᱟᱹᱭ ᱮᱦᱚᱵ ᱠᱮᱜᱼᱟ, ᱪᱮᱫ ᱵᱟᱹᱲᱤᱡ ᱜᱮᱭᱟ ᱠᱭᱟ? ᱟᱫᱚ ᱚᱱᱟ ᱤᱭᱟᱹᱛᱮ ᱱᱚᱣᱟ ᱫᱚ ᱡᱟᱦᱟᱸ ᱞᱮᱠᱟ ᱠᱟᱱ ᱜᱮ, ᱚᱸᱰᱮ ᱟᱞᱮ ᱚᱸᱰᱮ ᱫᱚ ᱢᱤᱴᱤᱝ ᱦᱩᱭᱩᱜ ᱜᱮᱭᱟ, ᱚᱸᱰᱮ ᱱᱮᱛᱟ ᱠᱚᱠᱚ ᱥᱮᱴᱮᱨᱚᱜ ᱜᱮᱭᱟ ᱞᱮ, ᱟᱨ ᱚᱸᱰᱮ ᱫᱤᱥᱚᱢ ᱦᱚᱲ ᱠᱚ ᱥᱮᱴᱮᱨᱚᱜ ᱜᱮᱭᱟ᱾ ᱟᱪᱪᱷᱟ, ᱟᱨ ᱢᱟᱹᱱᱟᱱ ᱢᱩᱨᱢᱩ, ᱫᱤᱥᱚᱢ ᱦᱚᱲ ᱞᱟᱹᱭ ᱟᱠᱚ ᱦᱩᱭᱩᱜᱼᱟ᱾ ᱢᱟᱹᱱᱟᱱ ᱢᱩᱨᱢᱩ, ᱢᱤᱫᱴᱟᱝ ᱢᱟᱨᱟᱝ ᱩᱪᱷᱟᱹᱱ ᱠᱟᱱᱟ ᱡᱮ ᱱᱩᱠᱩ ᱡᱟᱦᱟᱸ ᱠᱚ ᱛᱟᱞᱟ ᱧᱤᱫᱟᱹ ᱠᱚ ᱜᱨᱮᱯᱛᱟᱨ ᱤᱫᱤ ᱟᱠᱟᱫ ᱠᱚᱣᱟ ᱠᱚ, ᱱᱚᱣᱟ ᱵᱤᱨᱳᱫᱷ ᱛᱮ ᱚᱸᱰᱮ ᱫᱷᱟᱨᱱᱟ ᱯᱨᱚᱫᱚᱨᱥᱚᱱ ᱮᱛᱚᱦᱚᱵᱚᱜᱼᱟ᱾ ᱟᱫᱚ ᱪᱮᱫ ᱜᱚᱝᱠᱮ, ᱟᱢ ᱦᱮᱸ, ᱡᱚᱱᱛᱟᱱᱛᱨᱤᱠ ᱛᱟᱹᱨᱤᱠᱟ ᱛᱮ ᱦᱩᱭᱩᱜᱼᱟ᱾ ᱟᱨᱮ, ᱩᱱᱠᱩ ᱫᱚᱠᱚ ᱞᱮᱵᱟᱨ ᱠᱞᱟᱥ ᱨᱮᱱ ᱦᱚᱲ ᱠᱟᱱᱟ ᱥᱮ, ᱩᱱᱠᱩ ᱠᱟᱹᱢᱤ ᱣᱟᱞᱟ ᱠᱟᱱᱟ ᱠᱚ, ᱴᱮᱱᱴ ᱣᱟᱞᱟ ᱠᱟᱱᱟ ᱠᱚ᱾ ᱟᱢ ᱩᱱᱤ ᱫᱚ ᱮᱨᱮᱥᱴ ᱨᱮᱭᱟᱜ ᱪᱮᱫ ᱢᱚᱛᱞᱚᱵ ᱢᱮᱱᱟᱜᱼᱟ? ᱚᱱᱠᱟ ᱠᱷᱟᱱ ᱫᱚ ᱱᱚᱰᱮ ᱵᱷᱚᱜᱽᱱᱟᱰᱤ ᱨᱮᱱ ᱦᱚᱲ ᱤᱫᱤ ᱪᱟᱞᱟᱜ ᱠᱚ, ᱥᱮ ᱡᱟᱦᱟᱸ ᱨᱮᱱ ᱦᱚᱲ ᱜᱮ ᱟᱫᱮᱨ ᱪᱟᱞᱟᱜ ᱠᱚ ᱡᱮᱞ ᱨᱮ᱾ ᱢᱟᱡᱟᱠ ᱵᱟᱲᱟ ᱠᱟᱱᱟ ᱠᱤ, ᱮᱠᱫᱚᱢ ᱢᱟᱡᱟᱠ ᱠᱚ ᱵᱩᱡᱷᱟᱹᱣ ᱠᱟᱜᱼᱟ᱾ ᱟᱫᱚ ᱱᱚᱣᱟ ᱠᱚᱫᱚ ᱴᱷᱤᱠ ᱜᱮᱭᱟ, ᱱᱚᱣᱟ ᱠᱚᱫᱚ ᱫᱤᱥᱚᱢ ᱦᱚᱲ ᱠᱚ ᱵᱟᱰᱟᱭ ᱜᱮᱭᱟ ᱱᱟᱦᱟᱜ, ᱵᱟᱠᱚ ᱵᱟᱰᱟᱭ ᱥᱮ ᱠᱟᱛᱷᱟ ᱵᱟᱝ ᱠᱟᱱᱟ ᱡᱮ ᱟᱵᱚᱨᱮᱱ ᱢᱩᱠᱷᱭᱚᱢᱚᱱᱛᱨᱤ ᱢᱤᱫᱴᱮᱱ ᱦᱚᱲ ᱢᱩᱠᱷᱭᱚᱢᱚᱱᱛᱨᱤ ᱟᱨ ᱟᱵᱚ ᱵᱮᱱᱟᱣᱤᱡ ᱢᱩᱠᱷᱭᱚᱢᱚᱱᱛᱨᱤ ᱛᱮᱦᱮᱧ ᱟᱵᱚ ᱯᱟᱹᱨᱥᱤ ᱨᱮᱜᱮ ᱥᱤᱫᱩ ᱠᱟᱹᱱᱦᱩ ᱪᱚᱞᱛᱮ ᱛᱮ ᱥᱤᱫᱩ ᱠᱟᱹᱱᱦᱩᱣᱟᱜ ᱵᱷᱚᱜᱽᱱᱟᱰᱤ ᱨᱮ ᱚᱸᱰᱮ ᱩᱱ ᱢᱟᱨᱟᱝ ᱦᱚᱲᱟᱜ ᱢᱚᱧᱪ ᱵᱮᱱᱟᱜ ᱠᱟᱱ ᱛᱟᱦᱮᱸᱜᱼᱟ, ᱦᱚᱲ ᱥᱟᱵᱷᱟ ᱦᱩᱭᱩᱜ ᱞᱟᱹᱜᱤᱫ᱾ ᱛᱮᱦᱮᱧ ᱚᱱᱟ ᱡᱤᱱᱤᱥ ᱨᱮ ᱟᱵᱚᱨᱮᱱ ᱢᱩᱠᱷᱭᱚᱢᱚᱱᱛᱨᱤ ᱢᱮᱱ ᱫᱟᱠᱚ ᱪᱮᱛᱟᱱ ᱠᱷᱚᱱ ᱟᱫᱮᱥ ᱫᱚ ᱪᱮᱫ ᱮᱢ ᱵᱩᱡᱷᱟᱹᱣᱟ? ᱪᱮᱛᱟᱱ ᱠᱷᱚᱱ ᱫᱚ ᱩᱱᱤ ᱜᱮ ᱟᱫᱮᱥ ᱫᱟᱲᱮᱭᱟᱜᱼᱟ ᱛᱚ᱾ ᱴᱷᱤᱠ ᱜᱮᱭᱟ ᱜᱚᱝᱠᱮ, ᱟᱹᱰᱤ ᱟᱹᱰᱤ ᱥᱟᱨᱦᱟᱣ ᱜᱚᱝᱠᱮ᱾ ᱴᱷᱤᱠ᱾ ᱢᱚᱱᱰᱚᱞ ᱢᱩᱨᱢᱩ ᱯᱟᱦᱴᱟ ᱠᱷᱚᱱᱟᱜ ᱱᱚᱣᱟ ᱡᱟᱦᱟᱸ ᱠᱟᱹᱢᱤ ᱦᱚᱨᱟ ᱥᱟᱯᱲᱟᱣ ᱠᱟᱱᱟ 30 ᱡᱩᱱ ᱦᱤᱞᱳᱜ, ᱱᱚᱣᱟ ᱨᱮ ᱢᱟᱨᱟᱝ ᱯᱮᱲᱟ ᱞᱮᱠᱟᱛᱮ ᱥᱮᱴᱮᱨᱚᱜ ᱟᱭ ᱡᱷᱟᱲᱠᱷᱚᱸᱰ ᱯᱚᱱᱚᱛ ᱨᱤᱱᱤᱡ ᱢᱟᱨᱮ ᱥᱤᱨᱟᱹ ᱢᱚᱱᱛᱨᱤ ᱪᱟᱢᱯᱟᱭ ᱥᱚᱨᱮᱱ, ᱵᱳᱨᱳ ᱨᱤᱱᱤᱡ ᱢᱟᱨᱮ ᱵᱤᱫᱷᱟᱭᱚᱠ ᱞᱚᱵᱤᱱ ᱦᱮᱢᱵᱨᱚᱢ ᱥᱟᱶᱛᱮ ᱟᱨᱦᱚᱸ ᱟᱹᱰᱤ ᱜᱟᱱ ᱟᱹᱜᱩᱣᱟᱹᱱ ᱠᱚ᱾ ᱢᱮᱱᱠᱷᱟᱱ ᱵᱷᱚᱜᱽᱱᱟᱰᱤ ᱨᱮᱭᱟᱜ ᱱᱚᱣᱟ ᱦᱩᱞ ᱢᱟᱦᱟ ᱢᱟᱱᱟᱣ ᱤᱫᱤ ᱠᱟᱛᱮ ᱱᱤᱛ ᱵᱤᱵᱟᱫ ᱟᱨᱦᱚᱸ ᱡᱟᱹᱥᱛᱤ ᱵᱟᱹᱲᱛᱤ ᱤᱫᱤᱜ ᱠᱟᱱᱟ᱾ Bureau Report, Tribe TV.